ᱨᱟᱹᱥᱠᱟᱹ ᱨᱟᱦᱟ, ᱠᱩᱦᱩ ᱟᱲᱟᱝ, ᱨᱟᱹᱥᱠᱟᱹ ᱨᱟᱦᱟ, ᱠᱩᱦᱩ ᱟᱲᱟᱝ᱾ ᱤᱧᱟᱹᱜ ᱢᱚᱱᱮ ᱫᱚ ᱥᱚᱲᱟᱠᱮ ᱴᱟᱺᱰᱤ ᱨᱮᱜᱮ, ᱮᱴᱟᱜ ᱨᱮᱫᱚ ᱵᱟᱝ, ᱮᱴᱟᱜ᱾ ᱥᱚᱨᱟᱠᱮ ᱵᱚᱞ ᱮᱱᱮᱡ ᱴᱟᱺᱰᱤ ᱥᱮᱱᱚᱜ ᱫᱚ ᱟᱞᱚᱢ ᱢᱮᱱᱟ ᱵᱟᱝ, ᱟᱞᱚᱢ ᱢᱮᱱᱟ ᱵᱟᱝ᱾ ᱡᱚᱦᱟᱨ ᱜᱮ ᱜᱚᱢᱠᱮ, ᱪᱮᱫ ᱞᱮᱠᱟ ᱢᱮᱱᱟᱜ ᱵᱮᱱᱟ? ᱡᱚᱦᱟᱨ ᱜᱮ, ᱡᱚᱦᱟᱨ ᱜᱮ, ᱟᱹᱞᱤᱧ ᱫᱚ ᱱᱟᱯᱟᱭ ᱜᱮ, ᱟᱵᱮᱱ ᱜᱮ ᱪᱮᱫ ᱞᱮᱠᱟ ᱢᱮᱱᱟᱜ ᱵᱮᱱᱟ? ᱦᱟᱸ, ᱦᱟᱸ, ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ᱾ ᱢᱮᱱᱠᱷᱟᱱ, ᱢᱮᱱᱠᱷᱟᱱ ᱫᱚ ᱪᱮᱫ ᱜᱚᱢᱠᱮ, ᱞᱟᱹᱭ ᱵᱮᱱ ᱥᱮ, ᱪᱮᱫ ᱞᱮᱠᱟᱱᱟᱜ ᱠᱷᱚᱵᱚᱨ ᱠᱟᱱᱟ? ᱜᱚᱢᱠᱮ, ᱠᱷᱚᱵᱚᱨ ᱫᱚ ᱟᱹᱰᱤ ᱵᱮᱥ ᱠᱷᱚᱵᱚᱨ ᱜᱮᱞᱤᱧ ᱟᱹᱜᱩ ᱟᱠᱟᱫᱟ, ᱛᱚᱵᱮ ᱪᱮᱫ ᱟᱵᱮᱱ ᱟᱸᱡᱚᱢ ᱥᱟᱱᱟᱭᱮᱫ ᱵᱮᱱᱟ? ᱦᱮᱸ ᱜᱚᱢᱠᱮ, ᱪᱮᱫᱟᱜ ᱵᱟᱝ, ᱢᱟᱥᱮ ᱞᱟᱹᱭ ᱜᱚᱫ ᱵᱮᱱ, ᱟᱸᱡᱚᱢ ᱞᱮᱜᱮᱞᱤᱧ ᱪᱮᱫ ᱠᱷᱚᱵᱚᱨ ᱵᱮᱱ ᱞᱟᱹᱭ ᱟᱹᱞᱤᱧᱟ ᱢᱮᱱᱛᱮ᱾ ᱟᱨᱮ ᱜᱚᱢᱠᱮ, ᱟᱞᱚᱵᱮᱱ ᱪᱤᱱᱛᱟᱹᱜᱼᱟ, ᱟᱹᱰᱤ ᱨᱟᱹᱥᱠᱟᱹ ᱨᱮᱱᱟᱜ ᱠᱷᱚᱵᱚᱨ ᱞᱤᱧ ᱞᱟᱹᱭ ᱟᱵᱮᱱᱟ᱾ ᱛᱚᱵᱮ ᱟᱸᱡᱚᱢ ᱵᱮᱱ, ᱫᱮᱞᱟ ᱪᱷᱩᱴᱩ ᱫᱟᱫᱟ, ᱞᱟᱹᱭᱟᱭ ᱢᱮᱥᱮ ᱟᱵᱚᱣᱟᱜ ᱪᱮᱫ ᱠᱷᱚᱵᱚᱨ᱾ ᱦᱮᱸ ᱜᱚᱢᱠᱮ, ᱛᱚᱵᱮ ᱟᱸᱡᱚᱢ ᱵᱮᱱ, ᱡᱷᱟᱲᱠᱷᱚᱸᱰ ᱨᱟᱡᱽᱡᱚ ᱨᱮᱱᱟᱜ ᱡᱟᱢᱛᱟᱲᱟ ᱡᱤᱞᱟ ᱨᱮᱱᱟᱜ ᱠᱚᱱᱰᱟᱦᱤᱛ ᱯᱨᱚᱠᱷᱚᱸᱰ ᱨᱮᱱᱟᱜ ᱥᱚᱨᱟᱠᱮ ᱟᱛᱳ ᱨᱮ ᱟᱹᱰᱤ ᱢᱟᱨᱟᱝ ᱧᱮᱧᱮᱞ ᱞᱮ ᱟᱭᱳᱡᱚᱱ ᱟᱠᱟᱫᱟ᱾ ᱟᱪᱪᱷᱟ, ᱟᱪᱪᱷᱟ, ᱪᱮᱫ ᱞᱮᱠᱟᱱ ᱧᱮᱧᱮᱞ ᱜᱚᱢᱠᱮ? ᱢᱟᱥᱮ ᱵᱟᱰᱟᱭ ᱦᱚᱪᱚᱭᱤᱧ ᱵᱮᱱ᱾ ᱜᱚᱢᱠᱮ, ᱢᱟᱲᱟᱝ ᱨᱮᱫᱚ ᱢᱮᱱᱟᱜᱼᱟ ᱵᱚᱞ ᱮᱱᱮᱡ᱾ ᱵᱚᱞ ᱮᱱᱮᱡ ᱚᱱᱮ ᱜᱚᱢᱠᱮ, ᱡᱟᱦᱟᱸ ᱫᱚ ᱡᱟᱸᱜᱟ ᱛᱮᱠᱚ ᱠᱚᱞᱥᱟᱭᱟ᱾ ᱦᱮᱸ ᱜᱚᱢᱠᱮ, 11 ᱱᱚᱵᱷᱮᱢᱵᱚᱨ, 12 ᱱᱚᱵᱷᱮᱢᱵᱚᱨ ᱟᱨ 13 ᱱᱚᱵᱷᱮᱢᱵᱚᱨ 2023 ᱫᱚ ᱵᱚᱞ ᱮᱱᱮᱡ ᱢᱮᱱᱟᱜᱼᱟ᱾ ᱢᱮᱱᱫᱚ ᱜᱚᱢᱠᱮ, 11 ᱱᱚᱵᱷᱮᱢᱵᱚᱨ 2023 ᱫᱚ ᱯᱮᱦᱞᱟ ᱫᱤᱱ, ᱫᱚᱥᱟᱨ ᱫᱤᱱ ᱫᱚ 12 ᱱᱚᱵᱷᱮᱢᱵᱚᱨ 2023, ᱟᱨ ᱜᱚᱢᱠᱮ, ᱪᱚᱴᱯᱚᱴᱤ ᱡᱚᱢ ᱫᱚ 13 ᱱᱚᱵᱷᱮᱢᱵᱚᱨ 2023 ᱠᱟᱱᱟ᱾ ᱦᱮᱸ ᱜᱚᱢᱠᱮ, ᱟᱨ ᱩᱱ ᱚᱠᱛᱚ ᱜᱮ ᱚᱱᱟ ᱥᱚᱨᱟᱠᱮ ᱯᱟᱥᱮ ᱨᱮ ᱦᱟᱹᱲᱭᱟᱹᱞ ᱢᱟᱹᱴᱤ ᱟᱹᱛᱩ ᱢᱮᱱᱟᱜ, ᱚᱸᱰᱮ ᱦᱚᱸ ᱠᱟᱹᱞᱤ ᱧᱮᱧᱮᱞ ᱦᱩᱭᱩᱜᱼᱟ᱾ ᱳ ᱦᱳ ᱦᱳ, ᱛᱚᱵᱮ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱜᱚᱢᱠᱮ᱾ ᱛᱚᱵᱮ ᱫᱚ ᱥᱚᱨᱟᱠᱤ ᱨᱮ ᱯᱷᱩᱴᱵᱚᱞ ᱮᱱᱮᱡ ᱴᱟᱺᱰᱤ ᱨᱮᱱᱟᱜ ᱪᱚᱴᱯᱚᱴᱤ ᱡᱚᱢ ᱫᱚᱧ ᱪᱟᱞᱟᱜ ᱜᱮᱭᱟ᱾ ᱦᱮᱸ ᱜᱚᱢᱠᱮ, ᱟᱨᱦᱚᱸ ᱟᱸᱡᱚᱢ ᱢᱮ, ᱠᱮᱵᱚᱞ ᱯᱷᱩᱴᱵᱚᱞ ᱮᱱᱮᱡ ᱫᱚ ᱵᱟᱝ, ᱟᱨᱦᱚᱸ ᱞᱤᱧ ᱞᱟᱹᱭᱟᱢ ᱠᱟᱱᱟ ᱨᱟᱹᱥᱠᱟᱹ ᱠᱟᱛᱷᱟ᱾ ᱜᱚᱢᱠᱮ, ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱱᱤᱭᱩ ᱟᱹᱫᱤᱵᱟᱹᱥᱤ ᱡᱩᱜᱽ ᱡᱤᱭᱟᱹᱲ ᱥᱯᱳᱨᱴᱤᱝ ᱠᱞᱟᱵᱽ ᱥᱚᱨᱟᱠᱤ ᱨᱮᱱ ᱠᱚᱲᱟ ᱠᱚᱣᱟᱜ ᱠᱩᱨᱩᱢᱩᱴᱩ ᱛᱮ ᱨᱟᱹᱥᱠᱟᱹ ᱨᱟᱦᱟ ᱠᱩᱦᱩ ᱟᱲᱟᱝ, ᱨᱟᱹᱥᱠᱟᱹ ᱨᱟᱦᱟ ᱠᱩᱦᱩ ᱟᱲᱟᱝ ᱥᱟᱱᱛᱷᱟᱞᱤ ᱚᱨᱠᱮᱥᱴᱟᱨ ᱨᱮᱱᱟᱜ ᱦᱚᱸᱞᱮ ᱟᱭᱳᱡᱚᱱ ᱟᱠᱟᱫᱟ᱾ ᱜᱚᱢᱠᱮ, ᱚᱱᱟ ᱚᱨᱠᱮᱥᱴᱟᱨ ᱨᱮᱫᱚ ᱠᱤᱱ ᱦᱤᱡᱩᱜ ᱠᱟᱱᱟ ᱵᱟᱵᱞᱩ ᱦᱟᱸᱥᱫᱟ, ᱢᱮᱱᱫᱚ ᱮᱸᱜᱟ ᱟᱭᱟᱝ ᱵᱤᱧ᱾ ᱵᱟᱝᱟ ᱜᱚᱢᱠᱮ, ᱮᱸᱜᱟ ᱟᱭᱟᱝ ᱵᱤᱧ ᱫᱚ ᱵᱟᱝ, ᱦᱮᱸᱫᱮ ᱟᱭᱟᱝ ᱵᱤᱧ᱾ ᱦᱮᱸ ᱜᱚᱢᱠᱮ, ᱟᱨ ᱦᱮᱸᱫᱮ ᱟᱭᱟᱝ ᱵᱤᱧ ᱨᱮᱱ ᱯᱷᱮᱵᱟᱨᱮᱴ ᱦᱤᱨᱳᱭᱤᱱ ᱡᱷᱤᱞᱤᱠ ᱴᱩᱰᱩ, ᱡᱷᱤᱞᱤᱠ ᱴᱩᱰᱩ ᱛᱟᱹᱠᱤᱱ ᱦᱚᱸᱠᱤᱱ ᱦᱤᱡᱩᱜ ᱠᱟᱱᱟ᱾ ᱜᱚᱢᱠᱮ, ᱡᱷᱤᱞᱤᱠ ᱴᱩᱰᱩ ᱟᱨ ᱵᱟᱵᱞᱩ ᱦᱟᱸᱥᱫᱟ ᱛᱟᱹᱠᱤᱱᱟᱜ ᱰᱟᱭᱞᱚᱜᱽ ᱫᱚᱵᱮᱱ ᱟᱸᱡᱚᱢ ᱟᱠᱟᱫᱼᱟ ᱥᱮ ᱵᱟᱝ? ᱵᱟᱯᱞᱟ ᱥᱟᱱᱟ ᱢᱮᱭᱟ ᱥᱮ ᱵᱟᱝ? ᱟᱨᱮ ᱵᱟᱦ, ᱟᱹᱰᱤ ᱱᱟᱯᱟᱭ ᱜᱚᱢᱠᱮ, ᱟᱹᱰᱤ ᱱᱟᱯᱟᱭ᱾ ᱫᱟᱜ ᱨᱮᱜᱮ ᱦᱟᱹᱠᱩ ᱫᱚ, ᱴᱟᱺᱰᱤ ᱨᱮᱫᱚ ᱵᱟᱝ, ᱫᱟᱜ ᱨᱮᱜᱮ ᱦᱟᱹᱠᱩ ᱫᱚ, ᱴᱟᱺᱰᱤ ᱨᱮᱫᱚ ᱵᱟᱝ᱾ ᱟᱵᱮᱱᱟᱜ ᱠᱟᱛᱷᱟ ᱟᱸᱡᱚᱢ ᱠᱟᱛᱮ ᱤᱧᱟᱹᱜ ᱢᱚᱱᱮ ᱫᱚ ᱥᱚᱲᱟᱠᱮ ᱴᱟᱺᱰᱤ ᱨᱮᱜᱮ, ᱮᱴᱟᱜ ᱨᱮᱫᱚ ᱵᱟᱝ, ᱮᱴᱟᱜ ᱨᱮᱫᱚ ᱵᱟᱝ᱾ ᱡᱚᱭᱮᱱᱟ ᱡᱚᱡᱚ ᱜᱟᱛᱮ, ᱵᱟᱦᱟᱭᱮᱱᱟ ᱥᱟᱝ, ᱡᱚᱭᱮᱱᱟ ᱡᱚᱡᱚ ᱜᱟᱛᱮ, ᱵᱟᱦᱟᱭᱮᱱᱟ ᱥᱟᱝ᱾ 11, 12, 13 ᱱᱚᱵᱷᱮᱢᱵᱚᱨ ᱥᱚᱨᱟᱠᱮ ᱵᱚᱞ ᱮᱱᱮᱡ ᱴᱟᱺᱰᱤ ᱥᱮᱱᱚᱜ ᱫᱚ ᱟᱞᱚᱢ ᱢᱮᱱᱟ ᱵᱟᱝ, ᱟᱞᱚᱢ ᱢᱮᱱᱟ ᱵᱟᱝ᱾ ᱜᱚᱢᱠᱮ, ᱱᱤᱛᱚᱜ ᱫᱚ ᱛᱷᱚᱲᱟ ᱯᱷᱩᱴᱵᱚᱞ ᱮᱱᱮᱡ ᱨᱮᱱᱟᱜ ᱴᱟᱭᱥᱮᱴ ᱵᱟᱨᱮᱛᱮ ᱟᱸᱡᱚᱢ ᱵᱮᱱ᱾ ᱜᱚᱢᱠᱮ, ᱱᱚᱣᱟ ᱨᱮᱫᱚ ᱮᱱᱴᱨᱤ ᱯᱷᱤᱥ ᱠᱟᱱᱟ 2501 ᱴᱟᱠᱟ ᱟᱨ ᱟᱜᱽᱨᱤᱢ ᱥᱩᱞᱠ ᱫᱚ ᱠᱟᱱᱟ 1501 ᱴᱟᱠᱟ, ᱢᱮᱱᱫᱚ 1501 ᱴᱟᱠᱟ᱾ ᱟᱨ ᱜᱚᱢᱠᱮ, ᱱᱚᱣᱟ ᱵᱚᱞ ᱮᱱᱮᱡ ᱨᱮᱫᱚ 16ᱴᱤ ᱴᱤᱢ ᱜᱮ ᱵᱷᱟᱜᱽ ᱵᱚᱱ ᱦᱟᱛᱟᱣ ᱫᱟᱲᱮᱭᱟᱜᱼᱟ᱾ ᱟᱨ ᱜᱚᱢᱠᱮ, ᱠᱷᱤᱞᱟᱲᱤ ᱫᱚ ᱱᱚᱴᱤ ᱱᱚᱴᱤ ᱠᱟᱛᱮ ᱠᱚ ᱛᱟᱦᱮᱱᱟ, ᱢᱮᱱᱫᱚ ᱱᱚ ᱱᱚ ᱠᱷᱤᱞᱟᱲᱤ ᱠᱚ ᱛᱟᱦᱮᱱᱟ᱾ ᱟᱨ ᱜᱚᱢᱠᱮ, ᱚᱱᱛᱤᱢ ᱱᱤᱨᱬᱚᱭ ᱫᱚ ᱨᱮᱯᱷᱨᱤ ᱢᱚᱦᱳᱫᱚᱭ ᱡᱟᱦᱟᱸ ᱠᱤᱱ ᱢᱮᱱᱟ, ᱚᱱᱟ ᱜᱮᱵᱚᱱ ᱢᱟᱱᱟᱣᱟ᱾ ᱡᱟᱹᱨᱥᱤ ᱠᱚ ᱦᱚᱨᱚᱜ ᱠᱟᱛᱮ ᱜᱮᱵᱚᱱ ᱜᱟᱛᱮᱜᱼᱟ, ᱵᱩᱴ ᱦᱚᱸᱵᱚᱱ ᱦᱚᱨᱚᱜᱟ, ᱠᱷᱮᱞ ᱵᱚᱱ ᱜᱟᱛᱮᱜᱼᱟ᱾ ᱱᱚᱣᱟ ᱫᱚ ᱜᱨᱩᱯ ᱥᱤᱥᱴᱮᱢ ᱠᱟᱱᱟ ᱜᱚᱢᱠᱮ᱾ ᱟᱨ ᱦᱮᱸ, ᱦᱟᱺᱰᱤ ᱯᱟᱹᱨᱣᱟᱹ ᱧᱩ ᱵᱩᱞ ᱠᱟᱛᱮ ᱜᱟᱛᱮ ᱫᱚ ᱮᱠᱟᱞ ᱜᱮ ᱢᱟᱱᱟ ᱜᱮᱭᱟ᱾ ᱫᱟᱜ ᱡᱤᱭᱟᱹᱲ ᱟᱠᱟᱱ ᱠᱷᱟᱹᱛᱤᱨ 10 ᱵᱟᱡᱮ ᱠᱷᱚᱱᱟᱜ ᱞᱚᱞᱚ ᱫᱟᱠᱟ ᱟᱨ ᱦᱟᱹᱠᱩ ᱨᱟᱥᱮ ᱡᱚᱢ ᱠᱟᱛᱮ ᱵᱚᱱ ᱮᱱᱮᱡᱼᱟ᱾ ᱟᱨᱦᱚᱸ ᱟᱸᱡᱚᱢ ᱵᱮᱱ ᱜᱚᱢᱠᱮ, ᱜᱟᱛᱮ ᱜᱟᱛᱮ ᱛᱮᱵᱮᱱ ᱡᱤᱛᱟᱹᱣ ᱞᱮᱱᱠᱷᱟᱱ ᱪᱮᱫ ᱠᱚ ᱥᱤᱨᱯᱟᱹ ᱞᱮ ᱮᱢᱟᱣᱟᱯᱮ? ᱯᱮᱦᱞᱟ ᱥᱤᱨᱯᱟᱹ ᱢᱮᱱᱫᱚ ᱜᱚᱢᱠᱮ, ᱯᱷᱟᱥᱴ ᱯᱨᱟᱭᱤᱡᱽ ᱫᱚ ᱠᱟᱱᱟ 20,000 ᱴᱟᱠᱟ, ᱥᱮᱠᱮᱱᱰ ᱯᱨᱟᱭᱤᱡᱽ ᱫᱚ ᱠᱟᱱᱟ 15,000 ᱴᱟᱠᱟ, ᱟᱨ ᱜᱚᱢᱠᱮ, ᱥᱮᱢᱤ ᱯᱷᱟᱭᱱᱟᱞ ᱨᱮᱵᱮᱱ ᱦᱟᱨᱟᱣ ᱞᱮᱱᱠᱷᱟᱱ ᱫᱚ 5-5,000, ᱢᱮᱱᱫᱚ ᱜᱚᱢᱠᱮ, 5-5,000 ᱴᱟᱠᱟ ᱞᱮ ᱮᱢᱟᱣᱟᱵᱮᱱᱟ ᱵᱟᱱᱟᱨ ᱴᱤᱢ᱾ ᱛᱚᱵᱮ ᱫᱚ ᱜᱚᱢᱠᱮ, ᱟᱯᱮ ᱥᱟᱶ ᱥᱚᱢᱯᱚᱨᱠ ᱫᱚ ᱪᱮᱫ ᱞᱮᱠᱟ ᱦᱩᱭᱩᱜᱼᱟ? ᱪᱮᱠᱟ ᱱᱚᱣᱟ ᱤᱭᱩᱴᱩᱵᱽ ᱪᱮᱱᱮᱞ ᱨᱮᱜᱮ ᱱᱚᱢᱵᱚᱨ ᱪᱟᱞᱟᱜ ᱠᱟᱱᱟ, ᱱᱚᱣᱟ ᱛᱮᱞᱮ ᱯᱷᱳᱱ ᱟᱯᱮᱭᱟ? ᱦᱮᱸ ᱜᱚᱢᱠᱮ, ᱛᱚᱵᱮ ᱟᱞᱚᱵᱮᱱ ᱦᱤᱲᱤᱧᱟ ᱟᱨ ᱥᱚᱦᱚᱨ ᱥᱮᱴᱮᱨᱚᱜ ᱵᱮᱱ 11, 12 ᱟᱨ 13 ᱱᱚᱵᱷᱮᱢᱵᱚᱨ 2023 ᱥᱚᱨᱟᱠᱤ ᱯᱷᱩᱴᱵᱚᱞ ᱮᱱᱮᱡ ᱴᱟᱺᱰᱤ ᱛᱮ᱾ ᱦᱮᱸ ᱜᱚᱢᱠᱮ, ᱟᱹᱞᱤᱧ ᱫᱚ ᱥᱮᱴᱮᱨ ᱞᱤᱧ ᱛᱟᱦᱮᱱ ᱜᱮᱭᱟ᱾ ᱟᱨ ᱦᱮᱸ ᱵᱚᱭᱦᱟ ᱠᱚ, ᱱᱚᱣᱟ ᱵᱷᱤᱰᱤᱭᱳ ᱠᱚ ᱡᱟᱦᱟᱸᱭ ᱜᱮᱯᱮ ᱧᱮᱞᱮᱫ ᱠᱟᱱᱟ, ᱮᱠᱟᱞ ᱜᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱟᱨ ᱦᱮᱸ, ᱯᱷᱩᱴᱵᱚᱞ ᱮᱱᱮᱡ ᱴᱟᱺᱰᱤ ᱨᱮ ᱚᱠᱚᱭ ᱠᱚ ᱪᱮᱫ ᱠᱚᱯᱮ ᱡᱚᱡᱚᱢ ᱥᱟᱱᱟᱭᱮᱫ ᱯᱮᱭᱟ, ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱛᱚᱵᱮ ᱢᱟ, ᱱᱚᱣᱟ ᱨᱟᱹᱥᱠᱟᱹ ᱠᱷᱚᱵᱚᱨ ᱢᱤᱫ ᱦᱚᱵᱚᱨ ᱫᱚ ᱟᱹᱰᱤ ᱟᱸᱴ ᱵᱚᱱ ᱯᱟᱥᱱᱟᱣ ᱢᱟ᱾ ᱥᱚᱨᱟᱠ ᱨᱮᱱ ᱥᱟᱱᱟᱢ ᱠᱞᱟᱵᱽ ᱨᱮᱱ ᱠᱚᱲᱟ ᱠᱩᱲᱤ ᱠᱚ ᱟᱹᱰᱤ ᱟᱹᱰᱤ ᱥᱟᱨᱦᱟᱣ, ᱪᱮᱫᱟᱜ ᱥᱮ ᱟᱯᱮ ᱟᱹᱰᱤ ᱢᱚᱡᱽ ᱨᱟᱹᱥᱠᱟᱹ ᱦᱚᱪᱚ ᱞᱟᱹᱜᱤᱫ ᱯᱮ ᱟᱭᱳᱡᱚᱱᱮᱜᱼᱟ᱾ ᱢᱟ ᱛᱚᱵᱮ, ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨ ᱦᱮᱸ, ᱱᱚᱣᱟ ᱠᱷᱚᱵᱚᱨ ᱫᱚ ᱟᱹᱰᱤ ᱟᱸᱴ ᱯᱟᱥᱱᱟᱣ ᱯᱮ, ᱟᱞᱚ ᱯᱮ ᱦᱤᱲᱤᱧᱟ᱾ ᱜᱚ ᱵᱟᱵᱟ, ᱦᱟᱲᱟᱢ ᱵᱩᱲᱦᱤ, ᱜᱤᱫᱟᱹᱨ ᱯᱤᱫᱟᱹᱨ ᱥᱟᱱᱟᱢ ᱵᱚᱱ ᱥᱚᱦᱚᱨ ᱥᱮᱴᱮᱨᱚᱜ ᱢᱟ᱾ ᱵᱟᱵᱞᱩ ᱦᱟᱸᱥᱫᱟ ᱱᱟᱭᱤᱴ ᱫᱷᱟᱢᱟᱠᱟ, ᱵᱟᱵᱞᱩ ᱦᱟᱸᱥᱫᱟ ᱱᱟᱭᱤᱴ ᱫᱷᱟᱢᱟᱠᱟ᱾